ᱟᱵᱚ ᱦᱚᱞᱟ ᱵᱚ ᱯᱟᱲᱦᱟᱣ ᱞᱮᱜᱼᱟ ᱴᱟᱠᱟ ᱫᱟᱨᱮ᱾ ᱴᱟᱠᱟ ᱫᱟᱨᱮ ᱚᱠᱟ ᱞᱮᱠᱟ ᱟᱵᱚ ᱥᱟᱱᱛᱟᱲ ᱠᱚ ᱵᱟᱝ ᱟᱹᱫᱤᱵᱟᱹᱥᱤ ᱦᱚᱲ ᱠᱚ ᱤᱝᱨᱮᱡᱽ ᱥᱚᱨᱠᱟᱨ ᱟᱢᱚᱞ ᱨᱮ ᱪᱮᱫ ᱞᱮᱠᱟ ᱠᱚ ᱦᱟᱨᱠᱮᱛ ᱥᱟᱥᱮᱛ ᱦᱚᱪᱚᱜ ᱠᱟᱱ ᱛᱟᱦᱮᱸᱫ, ᱚᱱᱟ ᱠᱟᱛᱷᱟ ᱚᱱᱟᱨᱮ ᱡᱷᱚᱞᱚᱠ ᱧᱟᱢ ᱮᱱᱟ᱾ ᱛᱮᱦᱮᱧ ᱟᱵᱚ ᱵᱚᱱ ᱯᱟᱲᱦᱟᱣᱟ ᱟᱵᱚ ᱥᱟᱶᱛᱟ ᱨᱮ ᱛᱤᱨᱞᱟᱹ ᱠᱚᱣᱟᱜ ᱴᱷᱟᱶ᱾ ᱚᱱᱚᱞᱤᱭᱟᱹ ᱵᱟᱹᱵᱩᱞᱟᱞ ᱢᱩᱨᱢᱩ, ᱟᱹᱫᱤᱵᱟᱹᱥᱤ᱾ ᱚᱱᱟᱜᱮ ᱯᱟᱲᱦᱟᱣ ᱞᱮᱜᱮ ᱵᱚ᱾ ᱵᱟᱹᱵᱩᱞᱟᱞ ᱢᱩᱨᱢᱩ ᱟᱹᱫᱤᱵᱟᱹᱥᱤ ᱛᱤᱠᱤᱱ ᱫᱚ 1939 ᱥᱟᱞᱮ ᱨᱮ ᱵᱤᱦᱟᱨ ᱨᱮᱱᱟᱜ ᱚᱢᱚᱨᱯᱩᱨ ᱟᱹᱛᱩ ᱨᱮᱠᱤᱱ ᱡᱟᱱᱟᱢ ᱞᱮᱱᱟ᱾ 1958 ᱥᱟᱞᱮ ᱨᱮ ᱢᱮᱴᱨᱤᱠ ᱠᱤᱱ ᱯᱟᱥ ᱞᱟᱜᱼᱟ᱾ 1963 ᱥᱟᱞᱮ ᱨᱮ ᱵᱤᱮ ᱟᱨ ᱵᱷᱟᱜᱚᱞᱯᱩᱨ ᱤᱭᱩᱱᱤᱵᱷᱟᱨᱥᱤᱴᱤ ᱠᱷᱚᱱ ᱦᱤᱱᱫᱤ ᱛᱮ ᱮᱢᱮ ᱠᱤᱱ ᱯᱟᱥ ᱞᱮᱫᱟ᱾ ᱚᱱᱟ ᱛᱟᱭᱚᱢ ᱫᱚ ᱪᱟᱹᱠᱨᱤ ᱨᱮᱠᱤᱱ ᱥᱟᱵ ᱞᱮᱱᱟ᱾ ᱥᱟᱶᱛᱮ ᱥᱟᱶᱦᱮᱫ ᱪᱟᱨᱪᱟ ᱵᱩᱨᱩᱭ ᱨᱮ ᱟᱹᱠᱤᱱᱟᱜ ᱫᱤᱞ ᱫᱟᱲᱮ ᱠᱤᱱ ᱠᱷᱟᱴᱟᱣ ᱞᱮᱫᱟ᱾ ᱡᱤᱣᱤ ᱦᱟᱹᱥᱩᱲᱚᱜ ᱵᱷᱳᱨ᱾ ᱱᱤᱛ ᱟᱵᱚ ᱛᱟᱞᱟᱨᱮ ᱵᱟᱹᱱᱩᱜ ᱠᱤᱱ ᱨᱮᱦᱚᱸ, ᱟᱹᱠᱤᱱᱟᱜ ᱥᱟᱶᱦᱮᱫ ᱛᱟᱞᱟᱛᱮ ᱟᱵᱚ ᱠᱚ ᱛᱟᱞᱟᱨᱮ ᱡᱤᱣᱤᱫ ᱢᱮᱱᱟᱜ ᱠᱤᱱᱟ᱾ ᱟᱹᱠᱤᱱᱟᱜ ᱥᱟᱶᱦᱮᱫ ᱠᱚᱫᱚ ᱱᱚᱣᱟ ᱠᱚ᱾ ᱠᱚᱨᱛᱟᱞ ᱨᱟᱣᱟᱜ ᱠᱟᱱᱟ ᱥᱮᱨᱮᱧ ᱯᱩᱛᱷᱤ, ᱠᱚᱭᱚᱜ ᱦᱚᱨ ᱚᱱᱚᱬᱦᱮ ᱯᱩᱛᱷᱤ, ᱫᱤᱥᱚᱢ ᱵᱷᱚᱠᱛᱟ ᱠᱟᱹᱦᱱᱤ, ᱥᱟᱱᱛᱟᱲᱤ ᱚᱱᱚᱞ ᱯᱩᱛᱷᱤ, ᱱᱟᱦᱟᱜ ᱥᱟᱱᱛᱟᱲᱤ ᱚᱱᱚᱞ, ᱥᱚᱨᱚᱥ ᱥᱮᱨᱮᱧ ᱚᱱᱚᱬᱦᱮ, ᱥᱟᱱᱛᱟᱲᱤ ᱨᱚᱱᱚᱲ, ᱥᱟᱱᱛᱟᱲᱤ ᱥᱟᱶᱦᱮᱫ ᱨᱮᱱᱟᱜ ᱱᱟᱜᱟᱢ, ᱟᱨ ᱢᱤᱫᱴᱮᱡ ᱦᱩᱭᱩᱜ ᱠᱟᱱᱟ ᱥᱟᱱᱛᱟᱲᱤ ᱵᱷᱟᱥᱟ ᱨᱮᱱᱟᱜ ᱱᱟᱜᱟᱢ, ᱠᱷᱮᱞᱳᱸᱰ, ᱜᱟᱞᱚᱪ, ᱜᱟᱢ, ᱠᱟᱹᱦᱱᱤ ᱮᱢᱟᱱ᱾ ᱱᱚᱣᱟ ᱵᱟᱫ ᱦᱚᱲ ᱥᱚᱢᱵᱟᱫ, ᱡᱚᱦᱟᱨ ᱟᱹᱫᱤᱵᱟᱹᱥᱤ, ᱛᱮᱛᱨᱮ, ᱥᱤᱞᱤ ᱮᱢᱟᱱ ᱯᱚᱛᱨᱤᱠᱟ ᱨᱤᱱ ᱥᱟᱯᱲᱮᱫ ᱦᱚᱸᱠᱤᱱ ᱛᱟᱦᱮᱸ ᱠᱟᱱᱟ᱾ ᱟᱨ ᱥᱟᱱᱛᱟᱲᱤ ᱥᱟᱦᱤᱛᱭᱚ ᱯᱚᱨᱤᱥᱚᱫᱽ ᱜᱚᱨᱦᱚᱲ ᱵᱤᱞ ᱥᱟᱶ ᱡᱚᱲᱟᱣ ᱠᱤᱱ ᱛᱟᱦᱮᱸ ᱠᱟᱱᱟ᱾ ᱵᱷᱟᱜᱚᱞᱯᱩᱨ ᱵᱤᱠᱨᱚᱢᱥᱤᱞᱟ ᱦᱤᱱᱫᱤ ᱤᱭᱩᱱᱤᱵᱷᱟᱨᱥᱤᱴᱤ ᱠᱷᱚᱱ ᱵᱤᱫᱽᱭᱟ ᱵᱟᱪᱚᱥᱯᱚᱛᱤ ᱥᱤᱨᱯᱷᱟᱹ, ᱵᱤᱦᱟᱨ ᱥᱚᱨᱠᱟᱨ ᱴᱷᱮᱱ ᱠᱷᱚᱱ ᱨᱟᱡᱽ ᱵᱷᱟᱥᱟ ᱥᱤᱨᱯᱷᱟᱹ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ 1990 ᱥᱟᱞᱮ ᱨᱮ ᱥᱤᱨᱯᱷᱟᱹ ᱠᱚ ᱪᱟᱞ ᱟᱫ ᱠᱤᱱ ᱛᱟᱦᱮᱸᱱ᱾ ᱛᱤᱨᱞᱟᱹ ᱦᱚᱯᱚᱱ ᱫᱚ ᱠᱚᱲᱟ ᱠᱚ ᱞᱮᱠᱟ ᱥᱟᱶᱛᱟ ᱨᱤᱱ ᱢᱤᱫ ᱠᱮᱪᱟᱜ ᱠᱟᱱᱟ ᱠᱚ᱾ ᱟᱠᱚ ᱵᱟᱝᱠᱷᱟᱱ ᱥᱟᱶᱛᱟ ᱫᱚ ᱚᱦᱚᱜᱮ ᱯᱩᱨᱩᱱ ᱠᱚᱜᱼᱟ᱾ ᱱᱚᱣᱟ ᱫᱚ ᱵᱟᱰᱟᱭ ᱠᱟᱛᱷᱟ ᱠᱟᱱᱟ ᱨᱮᱦᱚᱸ, ᱥᱟᱶᱛᱟ ᱨᱮ ᱚᱱᱟ ᱞᱮᱠᱟᱛᱮ ᱦᱚᱠ ᱫᱚ ᱵᱟᱠᱚ ᱧᱟᱢᱮᱫ ᱜᱮᱭᱟ᱾ ᱚᱱᱟ ᱠᱟᱛᱷᱟ ᱟᱹᱰᱤ ᱱᱟᱯᱟᱭ ᱛᱮᱠᱤᱱ ᱚᱞ ᱟᱠᱟᱫᱟ ᱚᱱᱚᱞᱤᱭᱟᱹ ᱵᱟᱹᱵᱩᱞᱟᱞ ᱢᱩᱨᱢᱩ ᱛᱤᱠᱤᱱ᱾ ᱟᱹᱠᱤᱱᱟᱜ ᱢᱮᱱᱫᱚ, ᱠᱩᱲᱤ ᱫᱚ ᱱᱤᱛ ᱫᱷᱟᱹᱵᱤᱡ ᱥᱩᱞᱩᱠ ᱡᱤᱭᱚᱱ ᱵᱟᱠᱚ ᱠᱷᱟᱸᱰᱟᱣ ᱮᱫᱟ ᱪᱤ ᱟᱠᱚ ᱠᱩᱥᱤ ᱡᱟᱦᱟᱱᱟᱜ ᱵᱟᱠᱚ ᱠᱟᱹᱢᱤ ᱫᱟᱲᱮᱭᱟᱜ ᱠᱟᱱᱟ᱾ ᱡᱟᱶᱟᱭ ᱛᱮᱫᱟᱜ ᱡᱚᱛᱚᱣᱟᱜ ᱵᱩᱜᱤ ᱵᱟᱹᱲᱤᱡ ᱵᱩᱡᱷᱟᱹᱣ ᱛᱮᱜᱮ ᱚᱠᱛᱚ ᱫᱚ ᱠᱷᱟᱸᱰᱟᱜ ᱠᱟᱱ ᱛᱟᱠᱚᱣᱟ᱾ ᱚᱱᱟ ᱜᱮ ᱱᱟᱦᱟᱜ ᱵᱟᱵᱟ ᱦᱚᱲ ᱴᱷᱮᱱ ᱠᱷᱚᱱ ᱟᱠᱚᱭ ᱞᱟᱛᱟᱨ ᱟᱠᱟᱫ ᱠᱚᱣᱟ᱾ ᱚᱱᱠᱟᱱ ᱵᱟᱵᱟ ᱦᱚᱲ ᱥᱮᱫ ᱛᱮᱜᱮ ᱟᱠᱚᱣᱟᱜ ᱩᱨᱩᱢ ᱦᱚᱸ᱾ ᱚᱠᱚᱭ ᱨᱤᱱ ᱟᱭᱳ, ᱚᱠᱚᱭ ᱨᱤᱱ ᱵᱟᱹᱦᱩ ᱟᱨ ᱚᱠᱚᱭ ᱨᱤᱱ ᱫᱩᱞᱟᱹᱲᱤᱭᱟᱹ ᱞᱮᱠᱟᱜᱮ ᱦᱚᱲ ᱫᱚᱠᱚ ᱩᱨᱩᱢ ᱠᱚᱣᱟ᱾ ᱥᱟᱹᱫᱷᱤᱱ ᱫᱚᱨᱡᱟ ᱫᱚ ᱱᱤᱛ ᱨᱮᱦᱚᱸ ᱟᱹᱣᱨᱤ ᱠᱚ ᱧᱟᱢᱟ᱾ ᱤᱠᱷᱟᱹᱱ ᱥᱟᱱᱛᱟᱲᱤ ᱥᱟᱶᱛᱟ ᱨᱮᱫᱚ ᱚᱱᱠᱟᱱ ᱠᱷᱟᱴᱚ ᱩᱭᱦᱟᱹᱨ ᱵᱟᱹᱱᱩᱜ ᱟᱱᱟ᱾ ᱡᱚᱛᱚᱣᱟᱜ ᱨᱮᱜᱮ ᱜᱚᱲᱚ ᱜᱚᱯᱚᱲᱚ, ᱥᱚᱦᱚᱫ ᱥᱚᱯᱚᱦᱚᱫ ᱟᱵᱚᱣᱟᱜ ᱫᱚ᱾ ᱵᱟᱹᱫᱽ ᱵᱟᱹᱭᱦᱟᱹᱲ ᱠᱚᱨᱮ ᱵᱟᱱᱟ ᱦᱚᱲ ᱜᱮ ᱡᱩᱨᱤ ᱯᱟᱹᱨᱤ ᱥᱟᱶ ᱥᱟᱶ ᱜᱟᱹᱪᱷᱤ ᱛᱩᱫ, ᱨᱚᱦᱚᱭ ᱟᱨ ᱟᱲᱮ ᱵᱮᱱᱟᱣ ᱠᱚ ᱠᱟᱹᱢᱤᱭᱟ᱾ ᱦᱩᱲᱩ ᱵᱤᱞᱤ ᱞᱮᱱᱠᱷᱟᱱ ᱤᱨ ᱟᱨᱯᱟᱜ, ᱫᱤᱯᱤᱞ ᱪᱮᱠᱟ, ᱫᱟᱞ ᱡᱟᱝ ᱯᱷᱩᱨᱪᱟᱹ, ᱚᱴᱟᱝ ᱟᱨ ᱚᱲᱟᱜ ᱟᱫᱮᱨ, ᱪᱟᱹᱣᱠᱟᱹ ᱦᱟᱥᱟ ᱞᱟᱭ ᱨᱮᱦᱚᱸ ᱦᱟᱲᱟᱢ ᱵᱩᱰᱷᱤ ᱠᱚ ᱠᱟᱹᱢᱤᱭᱟ ᱵᱷᱟᱹᱨᱭᱟᱹᱭᱟ᱾ ᱚᱲᱟᱜ ᱠᱚ ᱵᱮᱱᱟᱣ ᱦᱩᱭᱮᱱ ᱪᱤ ᱥᱟᱦᱟᱱ ᱟᱹᱜᱩ, ᱜᱚᱴᱟ ᱜᱮ ᱠᱚᱲᱟ ᱥᱟᱶ ᱠᱩᱲᱤ ᱠᱚ ᱠᱟᱹᱢᱤᱭᱟ᱾ ᱚᱱᱠᱟ ᱨᱮᱦᱚᱸ ᱚᱠᱟ ᱨᱮᱦᱚᱸ ᱵᱟᱹᱨᱜᱤᱞ ᱫᱚ ᱵᱟᱝ ᱪᱤ ᱯᱟᱹᱪᱷᱞᱟᱹ ᱦᱚᱸ ᱵᱟᱝ᱾ ᱥᱟᱶᱛᱟ ᱵᱟᱱᱟ ᱦᱚᱲ ᱢᱤᱫ ᱜᱮ ᱧᱮᱞ ᱠᱤᱱ ᱛᱮ ᱵᱟᱯᱞᱟ ᱠᱚ ᱡᱩᱲᱦᱟᱹᱣ ᱡᱮᱠᱷᱟ ᱵᱟᱱᱟ ᱦᱚᱲ ᱠᱩᱥᱤ ᱵᱟᱹᱥᱤ ᱠᱚ ᱧᱮᱞᱟ᱾ ᱮᱴᱟᱜ ᱥᱟᱶᱛᱟ ᱨᱮᱫᱚ ᱢᱟᱹᱭᱡᱩ ᱠᱚ ᱞᱟᱹᱜᱤᱫ ᱱᱚᱝᱠᱟᱱ ᱦᱚᱠ ᱫᱚ ᱵᱟᱹᱱᱩᱜᱼᱟ᱾ ᱵᱟᱵᱟ ᱪᱤ ᱚᱲᱟᱜ ᱢᱩᱨᱚᱵᱤ ᱜᱮ ᱡᱟᱶᱟᱭ ᱠᱚ ᱧᱮᱞ ᱟᱨ ᱴᱷᱟᱹᱣᱠᱟᱹ ᱠᱚᱣᱟ᱾ ᱟᱵᱚᱨᱤᱱ ᱠᱩᱲᱤ ᱠᱚ ᱦᱟᱴ ᱵᱟᱴ ᱡᱟᱛᱨᱟ ᱯᱟᱛᱟ ᱜᱚᱴᱟ ᱠᱚ ᱫᱟᱬᱟᱭᱟ, ᱫᱚᱞ ᱛᱟᱠᱚ ᱛᱟᱦᱮᱱᱟ᱾ ᱮᱴᱟᱜ ᱥᱟᱶᱛᱟ ᱨᱤᱱ ᱠᱩᱲᱤ ᱠᱚ ᱱᱚᱣᱟ ᱦᱚᱠ ᱫᱚ ᱩᱠᱩᱨ? ᱱᱮᱛᱟᱨ ᱢᱟ ᱥᱟᱱᱛᱟᱲ ᱠᱩᱲᱤ ᱠᱚᱦᱚᱸ ᱚᱞ ᱯᱟᱲᱦᱟᱣ ᱵᱟᱲᱟ ᱠᱟᱛᱮ ᱠᱚ ᱪᱟᱹᱠᱨᱤ ᱱᱩᱠᱨᱤ ᱠᱮᱜᱼᱟ᱾ ᱵᱟᱵᱟ ᱦᱚᱲ ᱠᱚ ᱞᱮᱠᱟ ᱴᱟᱠᱟ ᱠᱚ ᱟᱨᱡᱟᱣ ᱮᱫᱟ ᱟᱨ ᱜᱷᱟᱨᱚᱸᱡᱽ ᱞᱟᱲᱟᱣ ᱨᱮ ᱢᱟᱲᱟᱝ ᱞᱮᱠᱟ ᱠᱟᱹᱣᱰᱤ ᱥᱮᱫ ᱛᱮᱦᱚᱸ ᱜᱚᱲᱚ ᱥᱚᱦᱚᱫ ᱠᱚ ᱮᱢᱮᱜᱼᱟ᱾ ᱮᱨᱟ ᱦᱮᱨᱮᱞ ᱵᱟᱱᱟᱨ ᱜᱮ ᱢᱤᱫ ᱜᱟᱹᱰᱤ ᱨᱤᱱ ᱵᱟᱨᱭᱟ ᱪᱟᱠᱟ ᱞᱮᱠᱟ᱾ ᱜᱟᱹᱰᱤ ᱡᱮᱢᱚᱱ ᱵᱟᱱᱟᱨ ᱪᱟᱠᱟ ᱮᱱᱟᱝ ᱜᱮ ᱥᱮᱱᱚᱜᱼᱟ, ᱚᱱᱠᱟ ᱜᱮ ᱵᱟᱱᱟ ᱦᱚᱲ ᱥᱚᱢᱟᱱ ᱦᱚᱠ ᱟᱨ ᱫᱟᱭᱤᱛᱛᱚ ᱠᱤᱱ ᱛᱩᱞᱟᱹᱣ ᱮᱫᱟ᱾ ᱢᱟᱹᱭᱡᱩ ᱠᱚᱣᱟᱜ ᱢᱟᱲᱟᱝ ᱠᱷᱚᱱ ᱜᱮ ᱟᱵᱚ ᱥᱟᱶᱛᱟ ᱨᱮᱫᱚ ᱢᱟᱹᱱ ᱢᱮᱱᱟᱜᱼᱟ᱾ ᱩᱱᱠᱩ ᱟᱞᱚ ᱵᱚᱱ ᱨᱮᱡ ᱠᱚᱢᱟ ᱮᱴᱟᱜ ᱠᱚᱣᱟᱜ ᱧᱮᱞ ᱪᱮᱫ ᱠᱟᱛᱮ᱾ ᱟᱵᱚ ᱥᱟᱶ ᱠᱚ ᱞᱟᱦᱟ ᱚᱪᱚᱣᱟᱱ᱾ ᱚᱲᱟᱜ ᱥᱩᱢᱩᱝ ᱨᱮᱱᱟᱜ ᱠᱟᱹᱢᱤ ᱠᱚ ᱟᱞᱚ ᱵᱚᱱ ᱵᱟᱠᱷᱨᱟ ᱟᱠᱚᱢᱟ᱾ ᱵᱟᱦᱨᱮ ᱨᱮᱭᱟᱜ ᱠᱟᱹᱢᱤ ᱠᱟᱹᱢᱤ ᱟᱹᱜᱩᱣᱟᱜ ᱠᱟᱜᱼᱟ ᱟᱵᱚ ᱦᱚᱸ᱾ ᱱᱤᱛ ᱚᱱᱟᱨᱮ ᱟᱞᱚ ᱵᱚᱱ ᱠᱩᱪᱤᱛ ᱠᱚᱢᱟ᱾ ᱱᱤᱛ ᱚᱞ ᱯᱟᱲᱦᱟᱣ ᱥᱮᱫ ᱡᱚᱛᱚ ᱵᱚᱱ ᱫᱷᱩᱨᱟᱹᱣ ᱟᱠᱟᱱ ᱵᱮᱲᱟ ᱨᱮ ᱟᱠᱚ ᱦᱚᱸ ᱠᱚ ᱢᱟᱲᱟᱝ ᱚᱪᱚᱣᱟᱱ ᱟᱨ ᱥᱚᱨᱠᱟᱨᱤ ᱠᱟᱹᱢᱤ ᱠᱚᱨᱮ ᱠᱚ ᱥᱟᱵᱚᱜ ᱢᱟ᱾ ᱥᱚᱨᱠᱟᱨ ᱯᱟᱦᱴᱟ ᱠᱷᱚᱱ ᱠᱩᱲᱤ ᱠᱚ ᱞᱟᱹᱜᱤᱫ ᱛᱮ ᱵᱷᱮᱜᱟᱨ ᱛᱮ ᱩᱭᱦᱟᱹᱨᱚᱜ ᱠᱟᱱᱟ᱾ ᱪᱟᱹᱠᱨᱤ ᱱᱩᱠᱨᱤ ᱨᱮ ᱟᱞᱚ ᱟᱠᱚ ᱞᱟᱹᱜᱤᱫ ᱡᱟᱭᱜᱟ ᱫᱚᱦᱚᱜ ᱠᱟᱱᱟ᱾ ᱮᱠᱷᱮᱱ ᱠᱩᱲᱤ ᱜᱤᱫᱽᱨᱟᱹ ᱠᱚ ᱞᱟᱹᱜᱤᱫ ᱥᱠᱩᱞ ᱠᱚᱞᱮᱡᱽ ᱢᱮᱱᱟᱜᱼᱟ᱾ ᱱᱚᱣᱟ ᱫᱚ ᱟᱠᱚᱣᱟᱜ ᱦᱚᱠ ᱪᱤᱨᱜᱟᱹᱞ ᱚᱪᱚᱭ ᱞᱟᱹᱜᱤᱫ ᱜᱮ᱾ ᱚᱱᱟ ᱮᱱᱟᱝ ᱟᱠᱚ ᱠᱚ ᱞᱟᱦᱟᱜ ᱥᱟᱶᱛᱮ ᱡᱟᱹᱛᱤ ᱥᱟᱶᱛᱟ ᱦᱚᱸ ᱞᱟᱦᱟ ᱫᱟᱲᱮᱭᱟᱜᱼᱟ᱾ ᱡᱚᱛᱚᱣᱟᱜ ᱨᱮᱜᱮ ᱵᱟᱨᱟᱵᱟᱹᱨᱤ ᱦᱚᱠ ᱢᱮᱱᱟᱜ ᱛᱟᱠᱚᱣᱟ᱾ ᱠᱚᱲᱟ ᱠᱚᱣᱟᱜ ᱡᱟᱦᱟᱸ ᱞᱮᱠᱟ, ᱠᱩᱲᱤᱭᱟᱜ ᱦᱚᱸ ᱚᱱᱠᱟ ᱜᱮ᱾ ᱞᱤᱪᱟᱹᱲ ᱜᱮᱭᱟ ᱠᱚ ᱠᱩᱲᱤ ᱫᱚ, ᱡᱟᱸᱜᱟ ᱞᱟᱛᱟᱨ ᱨᱮ ᱟᱠᱚᱣᱟᱜ ᱴᱷᱟᱶ ᱫᱚ᱾ ᱚᱱᱠᱟ ᱵᱟᱝ ᱩᱭᱦᱟᱹᱨ ᱠᱟᱛᱮ ᱦᱚᱠ ᱟᱞᱚ ᱵᱚ ᱨᱮᱡ ᱠᱚᱢᱟ ᱪᱮ ᱟᱞᱚ ᱵᱚ ᱥᱟᱢᱴᱟᱣ ᱠᱚᱢᱟ᱾ ᱪᱮᱫᱟᱜ ᱪᱮ ᱟᱠᱚᱣᱟᱜ ᱦᱚᱸ ᱫᱤᱥᱚᱢ ᱪᱟᱞᱟᱣ ᱨᱮᱱᱟᱜ ᱫᱟᱲᱮ ᱢᱮᱱᱟᱜᱼᱟ᱾ ᱵᱚᱸᱜᱟ ᱦᱟᱠᱟᱱ ᱥᱤᱧᱚᱛ ᱨᱤᱱ ᱢᱟᱨᱟᱝ ᱢᱚᱱᱛᱨᱤ ᱤᱱᱫᱤᱨᱟ ᱜᱟᱱᱫᱷᱤ ᱫᱚ ᱱᱚᱣᱟ ᱨᱤᱱ ᱢᱟᱨᱟᱝ ᱱᱚᱢᱩᱱᱟ ᱠᱟᱱᱟᱭ᱾ ᱠᱚᱲᱟ ᱠᱷᱚᱱ ᱚᱠᱟ ᱜᱩᱱ ᱛᱮᱜᱮ ᱩᱱᱤ ᱫᱚ ᱠᱚᱢ ᱵᱟᱭ ᱛᱟᱦᱮᱸ ᱞᱮᱱᱟ ᱟᱨ ᱵᱷᱟᱨᱚᱛ ᱫᱤᱥᱚᱢ ᱨᱮ ᱪᱟᱞᱟᱣ ᱫᱟᱲᱮᱭᱟᱜ ᱛᱟᱦᱮᱸᱫ᱾ ᱮᱴᱟᱜ ᱫᱤᱥᱚᱢ ᱨᱮᱦᱚᱸ ᱥᱤᱨᱟᱹ ᱢᱚᱱᱛᱨᱤ ᱠᱚ ᱢᱮᱱᱟᱜ ᱵᱟᱲᱟ ᱠᱚᱜᱮᱭᱟ᱾ ᱚᱱᱟᱛᱮ ᱠᱩᱲᱤ ᱫᱚ ᱦᱩᱰᱤᱧ ᱵᱟᱝ ᱩᱭᱦᱟᱹᱨ ᱠᱟᱛᱮ ᱵᱟᱨᱟᱵᱟᱹᱨᱤ ᱫᱚᱨᱡᱟ ᱮᱢᱟ ᱟᱠᱚ ᱞᱟᱹᱠᱛᱤᱜ ᱠᱟᱱᱟ᱾ ᱠᱩᱲᱤ ᱠᱚᱣᱟᱜ ᱡᱟᱭᱜᱟ ᱥᱟᱶᱛᱟ ᱨᱮ ᱠᱚᱲᱟ ᱠᱚ ᱞᱮᱠᱟᱜᱮ ᱩᱥᱩᱞᱟ᱾ ᱡᱟᱦᱟᱸ ᱛᱤᱥ ᱵᱷᱩᱨ ᱠᱩᱲᱤ ᱠᱚᱣᱟᱜ ᱴᱷᱟᱶ ᱠᱚᱲᱟ ᱠᱚ ᱥᱟᱶ ᱵᱟᱭ ᱵᱟᱨᱟᱵᱟᱹᱨᱤ ᱭᱟᱠᱟᱱᱟ, ᱩᱱ ᱵᱷᱩᱨ ᱥᱟᱶᱛᱟ ᱫᱚ ᱡᱚᱛᱚ ᱥᱮᱫ ᱛᱮ ᱚᱦᱚᱜᱮᱭ ᱩᱭᱦᱟᱹᱨ ᱠᱚᱜᱼᱟ᱾ ᱱᱚᱝᱠᱟᱱ ᱪᱤᱨᱜᱟᱹᱞ ᱠᱟᱛᱷᱟ ᱱᱤᱛᱚᱜ ᱚᱠᱛᱚ ᱨᱮ ᱟᱹᱰᱤ ᱜᱮ ᱞᱮᱠ ᱠᱟᱱᱟ᱾